ᱥᱚᱦᱚᱡᱳᱜᱽ ᱤᱫᱤ ᱠᱟᱛᱮ, ᱟᱯᱮ ᱵᱟᱝ ᱠᱟᱛᱮ ᱡᱮ ᱱᱚᱣᱟ ᱠᱤᱥᱩᱱ ᱵᱟᱜᱟᱱ ᱠᱞᱟᱵᱽ ᱡᱩᱫᱤ ᱦᱩᱱᱟᱹᱝ ᱟᱞᱮ ᱱᱚᱣᱟ ᱥᱚᱦᱚᱡᱳᱜᱽ ᱵᱟᱭ ᱮᱢᱟᱫ ᱞᱮᱭᱟ ᱦᱩᱱᱟᱹᱝ, ᱱᱚᱝᱠᱟᱱ ᱨᱟᱹᱥᱠᱟᱹ, ᱱᱚᱝᱠᱟᱱ ᱨᱚᱢᱚᱡᱽ ᱟᱞᱮ ᱵᱟᱝᱞᱮ ᱵᱩᱡᱷᱟᱹᱣ ᱠᱮᱭᱟ ᱦᱩᱱᱟᱹᱝ᱾ ᱛᱚ ᱚᱱᱟᱛᱮ ᱱᱚᱝᱠᱟᱱ ᱚᱠᱛᱚ ᱨᱮ ᱟᱹᱞᱤᱧ ᱱᱚᱣᱟ ᱱᱮᱛᱟᱡᱤ ᱠᱞᱟᱵᱽ ᱥᱟᱶᱛᱮ ᱱᱚᱣᱟ ᱠᱷᱟᱥᱫᱮᱥ ᱯᱤᱲ ᱥᱯᱳᱨᱴᱥ ᱠᱚᱢᱤᱴᱤ ᱛᱚᱨᱚᱯᱷ ᱠᱷᱚᱱ ᱟᱯᱮ ᱠᱚ ᱟᱹᱰᱤ ᱟᱹᱰᱤ ᱞᱤᱧ ᱥᱟᱨᱦᱟᱣᱮᱫ ᱯᱮᱭᱟ᱾ ᱚᱱᱠᱟᱱ ᱥᱟᱨᱦᱟᱣ ᱡᱮ ᱟᱹᱞᱤᱧᱟᱜ ᱦృᱫᱚᱭ ᱠᱷᱚᱱ ᱦᱚᱸ, ᱢᱟᱱᱮ, ᱚᱱᱠᱟᱱ ᱚᱱᱛᱚᱨ ᱵᱷᱤᱛᱨᱤ ᱠᱷᱚᱱ ᱚᱱᱟ ᱫᱚ ᱵᱟᱭ ᱚᱰᱚᱠᱚᱜ ᱠᱟᱱᱟ, ᱚᱱᱟ ᱵᱷᱟᱥᱟ ᱛᱮᱦᱚᱸ ᱵᱟᱹᱞᱤᱧ ᱯᱨᱚᱠᱟᱥ ᱫᱟᱲᱮᱭᱟᱜ ᱠᱟᱱᱟ, ᱠᱤᱱᱛᱩ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱠᱟᱱ ᱥᱮᱨᱢᱟ ᱦᱚᱸᱞᱮ ᱢᱮᱛᱟ ᱯᱮ ᱠᱷᱟᱱ ᱨᱟᱹᱥᱠᱟᱹ ᱦᱚᱪᱚ ᱞᱮᱭᱟ ᱵᱚᱱ᱾ ᱛᱚ ᱡᱟᱠ, ᱱᱚᱰᱮ ᱟᱹᱵᱤᱱ ᱵᱤᱱ ᱥᱮᱴᱮᱨ ᱟᱠᱟᱱᱟ ᱡᱮ ᱚᱱᱟ ᱤᱫᱤ ᱠᱟᱛᱮ ᱢᱤᱫᱴᱤᱡ ᱠᱩᱠᱞᱤ ᱡᱮ ᱜᱷᱟᱹᱴᱤ ᱪᱮᱛᱟᱱ ᱵᱷᱚᱸᱡᱽ ᱫᱤᱥᱚᱢ ᱟᱨ ᱜᱷᱟᱹᱴᱤ ᱞᱟᱛᱟᱨ ᱵᱷᱚᱸᱡᱽ ᱫᱤᱥᱚᱢ, ᱵᱷᱚᱸᱡᱽ ᱢᱟ ᱵᱷᱚᱸᱡᱽ ᱜᱮ, ᱟᱫᱚ ᱠᱤᱪᱷᱤ ᱠᱤᱪᱷᱤ ᱛᱟᱵᱚ ᱯᱷᱚᱨᱚᱠ ᱯᱷᱚᱨᱚᱠ ᱢᱮᱱᱟᱜ ᱧᱚᱜᱼᱟ᱾ ᱛᱚ ᱚᱱᱛᱮᱱᱟᱜ ᱯᱨᱳᱜᱨᱟᱢ ᱟᱨ ᱱᱚᱛᱮᱱᱟᱜ ᱯᱨᱳᱜᱨᱟᱢ ᱧᱮᱞ ᱠᱮᱜᱼᱟ ᱵᱤᱱ, ᱨᱟᱹᱥᱠᱟᱹᱭᱮᱱᱟ ᱵᱤᱱ, ᱨᱚᱢᱚᱡᱽ ᱮᱱᱟ ᱵᱤᱱ, ᱥᱟᱶᱛᱮ ᱟᱞᱮ ᱠᱚᱦᱚᱸ ᱵᱤᱱ ᱨᱟᱹᱥᱠᱟᱹ ᱦᱚᱪᱚ ᱠᱮᱫ ᱠᱚᱣᱟ, ᱫᱤᱥᱚᱢ ᱦᱚᱲ ᱦᱚᱸᱵᱚ ᱨᱚᱢᱚᱡᱽ ᱠᱮᱫ ᱠᱚᱣᱟ᱾ ᱛᱚ ᱟᱹᱵᱤᱱ ᱥᱮᱴᱮᱨ ᱠᱟᱛᱮ ᱱᱚᱰᱮ ᱡᱚᱛᱚᱣᱟᱜ ᱯᱨᱚᱫᱚᱨᱥᱚᱱ ᱵᱷᱟᱜᱟᱣ ᱯᱚᱨᱮ ᱱᱤᱛ ᱟᱹᱵᱤᱱ ᱪᱮᱫ ᱞᱮᱠᱟ ᱵᱤᱱ ᱟᱹᱭᱠᱟᱹᱣᱮᱜᱼᱟ ᱡᱮ ᱱᱚᱝᱠᱟᱱ ᱱᱚᱣᱟ ᱡᱚ ᱯᱷᱟᱝᱥᱚᱱ ᱨᱮ ᱟᱹᱵᱤᱱ ᱛᱟᱠ ᱤᱫᱤ ᱠᱟᱛᱮ ᱟᱹᱵᱤᱱᱟᱜ ᱢᱚᱱ ᱵᱷᱤᱛᱨᱤ ᱨᱮᱱᱟᱜ ᱠᱟᱛᱷᱟ ᱟᱞᱮ ᱵᱤᱱ ᱞᱟᱹᱭ ᱥᱚᱫᱚᱨ ᱟᱞᱮᱭᱟ? ᱟᱹᱰᱤ ᱟᱹᱰᱤ ᱥᱟᱨᱦᱟᱣ᱾ ᱡᱟᱦᱳ, ᱥᱟᱺᱜᱤᱧ ᱫᱤᱥᱚᱢ ᱵᱟᱹᱨᱯᱟᱫᱟ ᱡᱟᱯᱟᱜ ᱟᱹᱛᱩ ᱥᱩᱠᱟᱹᱯᱩᱲᱟᱹ ᱠᱷᱚᱱ ᱦᱮᱡ ᱥᱮᱴᱮᱨ ᱞᱮᱱᱟᱞᱮ ᱛᱮᱦᱮᱧ ᱱᱚᱣᱟ ᱴᱷᱟᱶ ᱛᱮ᱾ ᱛᱚᱵᱮ ᱟᱞᱮ ᱦᱚᱸ ᱱᱚᱣᱟ ᱴᱷᱟᱶ ᱨᱮᱫᱚ ᱯᱳᱭᱞᱳ ᱫᱷᱟᱣ ᱞᱮ ᱦᱮᱡ ᱥᱮᱴᱮᱨ ᱟᱠᱟᱱᱟ᱾ ᱦᱮᱡ ᱥᱮᱴᱮᱨ ᱠᱟᱛᱮ ᱱᱚᱰᱮᱱᱟᱜ ᱯᱚᱨᱤᱵᱮᱥ ᱦᱚᱸᱞᱮ ᱧᱮᱞ ᱠᱮᱜᱼᱟ, ᱟᱹᱰᱤ ᱢᱚᱡᱽ ᱞᱮ ᱟᱹᱭᱠᱟᱹᱣ ᱠᱮᱜᱼᱟ᱾ ᱟᱨ ᱱᱚᱰᱮ ᱡᱟᱦᱟᱸ ᱚᱨᱜᱟᱱᱟᱭᱡᱮᱥᱚᱱ ᱡᱟᱦᱟᱸ ᱠᱩᱨᱩᱢᱩᱴᱩ ᱠᱚ ᱠᱟᱹᱢᱤ ᱠᱟᱱᱟ, ᱟᱠᱚᱣᱟᱜ ᱟᱪᱟᱨ ᱵᱮᱵᱷᱟᱨ ᱚᱱᱟᱨᱮ ᱟᱞᱮ ᱟᱹᱰᱤ ᱠᱩᱥᱤ᱾ ᱟᱨ ᱱᱚᱰᱮᱱᱟᱜ ᱡᱟᱦᱟᱸ ᱟᱠᱚ ᱠᱚ ᱚᱨᱜᱟᱱᱟᱭᱡᱮᱥᱚᱱ ᱟᱠᱟᱫᱼᱟ, ᱡᱟᱦᱟᱸ ᱚᱱᱟ ᱰᱮᱠᱳᱨᱮᱥᱚᱱ ᱠᱚ, ᱟᱨ ᱱᱚᱣᱟ ᱯᱚᱨᱤᱵᱮᱥ ᱦᱚᱸ ᱡᱟᱦᱟᱸ ᱠᱚ ᱵᱮᱱᱟᱣ ᱟᱠᱟᱫᱼᱟ, ᱱᱚᱣᱟ ᱯᱚᱨᱤᱵᱮᱥ ᱦᱚᱸ ᱟᱹᱞᱤᱧ ᱡᱟᱦᱟᱸ ᱡᱟᱭᱜᱟ ᱞᱤᱧ ᱫᱟᱬᱟ ᱟᱠᱟᱫᱼᱟ ᱛᱤᱱ ᱢᱟᱨᱟᱝ, ᱟᱨ ᱱᱚᱝᱠᱟ ᱜᱮ ᱮᱴᱟᱜ ᱠᱚᱨᱮ ᱦᱚᱸ ᱥᱮᱱ ᱵᱟᱲᱟ ᱦᱩᱭ ᱟᱠᱟᱱᱟ, ᱚᱱᱟ ᱯᱚᱨᱤᱵᱮᱥ ᱦᱚᱸ ᱠᱷᱚᱱᱟᱜ ᱱᱚᱰᱮ ᱢᱤᱫ ᱱᱟᱣᱟ ᱯᱚᱨᱤᱵᱮᱥ ᱞᱤᱧ ᱟᱹᱭᱠᱟᱹᱣ ᱠᱮᱜᱼᱟ ᱟᱨ ᱟᱹᱰᱤ ᱠᱩᱥᱤ ᱞᱤᱧ ᱟᱹᱭᱠᱟᱹᱣ ᱠᱮᱜᱼᱟ᱾ ᱛᱚ ᱱᱤᱱᱟᱹᱜ ᱠᱟᱛᱷᱟ ᱞᱤᱧ ᱞᱟᱹᱭᱟ, ᱱᱚᱝᱠᱟᱱ ᱯᱚᱨᱤᱵᱮᱥ ᱦᱚᱸ ᱵᱮᱱᱟᱣ ᱫᱚ ᱡᱚᱛᱚ ᱦᱚᱲᱟᱜ ᱵᱷᱟᱜᱽᱭᱚ ᱨᱮᱫᱚ ᱵᱟᱭ ᱛᱟᱦᱮᱱᱟ, ᱵᱟᱠᱷᱟᱱ ᱡᱚᱛᱚ ᱦᱚᱲ ᱫᱚ ᱵᱟᱵᱚᱱ ᱵᱮᱱᱟᱣ ᱫᱟᱲᱮᱭᱟᱜᱼᱟ᱾ ᱛᱚᱵᱮ ᱱᱚᱰᱮ ᱡᱟᱦᱟᱸ ᱞᱮᱠᱟ ᱛᱮᱜᱮ ᱵᱮᱱᱟᱣ ᱟᱠᱟᱱᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ ᱫᱚ᱾ ᱟᱹᱞᱤᱧ ᱱᱚᱣᱟ ᱴᱷᱟᱶ ᱞᱤᱧ ᱥᱮᱴᱮᱨ ᱫᱟᱲᱮᱭᱟᱜᱼᱟ, ᱚᱱᱟᱜᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱟᱹᱭᱠᱟᱹᱣ ᱠᱮᱜᱼᱟ᱾ ᱟᱨ ᱱᱚᱣᱟ ᱚᱨᱜᱟᱱᱟᱭᱡᱮᱥᱚᱱ ᱵᱟᱠᱷᱟᱱ ᱱᱚᱣᱟ ᱜᱟᱶᱛᱟ ᱱᱚᱝᱠᱟ ᱜᱮ ᱡᱤᱭᱟᱹᱲ ᱛᱟᱦᱮᱱ ᱢᱟ, ᱚᱱᱟᱜᱮ ᱟᱹᱞᱤᱧ ᱯᱟᱦᱴᱟ ᱠᱷᱚᱱᱟᱜ ᱦᱚᱸᱞᱤᱧ ᱞᱟᱹᱭ ᱥᱚᱫᱚᱨᱮᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱝᱠᱟ ᱜᱮ ᱡᱟᱡᱩᱜ ᱜᱮ ᱟᱯᱮ ᱠᱚ ᱥᱟᱡᱟᱣ ᱠᱟᱛᱮ, ᱥᱟᱯᱲᱟᱣ ᱠᱟᱛᱮ, ᱟᱯᱮ ᱨᱟᱹᱥᱠᱟᱹ ᱥᱟᱶᱛᱮ ᱫᱤᱥᱚᱢ ᱦᱚᱲ ᱠᱚ ᱨᱟᱹᱥᱠᱟᱹ ᱦᱚᱪᱚ ᱠᱚᱣᱟ ᱢᱮᱱᱛᱮ ᱟᱞᱮ ᱞᱮ ᱨᱤᱠᱟᱹᱭᱮᱫᱼᱟ᱾ ᱟᱨ ᱦᱤᱡᱩᱜ ᱠᱟᱱ ᱥᱮᱨᱢᱟ ᱦᱚᱸ ᱟᱨᱦᱚᱸ ᱡᱟᱹᱥᱛᱤ ᱱᱚᱝᱠᱟ ᱜᱮᱵᱚᱱ ᱨᱟᱹᱥᱠᱟᱹ ᱦᱚᱪᱚ ᱞᱮᱭᱟ ᱢᱮᱱᱛᱮ ᱟᱸᱥ ᱞᱮ ᱫᱚᱦᱚᱭᱮᱫᱼᱟ᱾ ᱛᱚ ᱱᱚᱣᱟ ᱡᱟᱦᱟᱸ ᱚᱨᱡᱚ ᱫᱚ ᱠᱤᱱ ᱮᱢᱟ ᱢᱤᱥᱴᱟᱨ ᱢᱚᱱᱳᱡᱽ ᱠᱩᱢᱟᱨ ᱴᱩᱰᱩ, ᱟᱞᱮ ᱱᱚᱣᱟ ᱱᱮᱛᱟᱡᱤ ᱠᱞᱟᱵᱽ ᱨᱮᱱ ᱮᱰᱵᱷᱟᱭᱡᱟᱨ ᱜᱚᱢᱠᱮ, ᱱᱩᱠᱤᱱ ᱫᱚ ᱦᱟᱭᱠᱳᱨᱴ ᱠᱚᱴᱚᱠ ᱨᱮ ᱥᱟᱨᱵᱷᱤᱥ ᱛᱟᱹᱠᱤᱱ, ᱦᱟᱭᱠᱳᱨᱴ ᱠᱚᱴᱚᱠ ᱥᱴᱟᱯ ᱠᱟᱱᱟ ᱠᱤᱱ᱾ ᱚᱱᱟᱛᱮ ᱟᱹᱠᱤᱱ ᱞᱤᱧ ᱱᱮᱦᱚᱨ ᱠᱤᱱᱟ, ᱢᱤᱥᱴᱟᱨ ᱢᱚᱱᱳᱡᱽ ᱠᱩᱢᱟᱨ ᱴᱩᱰᱩ, ᱟᱹᱵᱤᱱᱟᱜ ᱛᱤ ᱛᱮ ᱱᱚᱣᱟ ᱥᱤᱨᱯᱷᱟᱹ ᱵᱤᱱ ᱪᱟᱞᱟ᱾ ᱱᱚᱣᱟ ᱫᱚ ᱜᱟᱞᱟᱛ ᱢᱤᱫ ᱥᱤᱨᱯᱷᱟᱹ ᱠᱟᱱᱟ, ᱚᱱᱟᱛᱮ ᱛᱤᱱᱟᱹᱜ ᱚᱱᱟ ᱫᱚ ᱵᱟᱞᱮ ᱯᱨᱚᱠᱟᱥᱮᱜᱼᱟ, ᱚᱱᱟ ᱫᱚ ᱦᱟᱸᱜ ᱢᱚᱱᱮ ᱢᱚᱱᱮ ᱵᱷᱤᱛᱨᱤ ᱛᱮᱞᱮ ᱜᱟᱯᱟᱞ ᱢᱟᱨᱟᱣ ᱞᱮᱱᱟ᱾ ᱫᱟᱨᱟᱭ ᱥᱮᱨᱢᱟ ᱦᱚᱸ ᱱᱚᱝᱠᱟ ᱜᱮᱵᱚᱱ ᱨᱟᱹᱥᱠᱟᱹ ᱦᱚᱪᱚᱜᱼᱟ, ᱚᱱᱟ ᱞᱮ ᱨᱤᱠᱟᱹᱭᱟ᱾ ᱟᱨ ᱥᱟᱶᱛᱮ ᱱᱚᱣᱟ ᱞᱟᱹᱜᱤᱫ ᱫᱚ ᱱᱚᱣᱟ ᱮᱱᱮᱡ ᱥᱮᱨᱮᱧ ᱡᱟᱦᱟᱸ ᱠᱤᱱ ᱱᱩᱠᱤᱱ ᱠᱤᱱ ᱫᱮᱠᱷᱟᱣ ᱠᱮᱜᱼᱟ, ᱚᱱᱟ ᱨᱮᱫᱚ ᱡᱚᱛᱚ ᱠᱷᱚᱱ ᱥᱟᱨᱦᱟᱣ ᱞᱤᱧ ᱮᱢᱟ ᱠᱤᱱᱟ ᱟᱞᱮ ᱱᱚᱣᱟ ᱜᱚᱨᱟᱢ ᱨᱮᱱ ᱢᱟᱨᱟᱝ ᱫᱟᱫᱟ ᱥᱨᱤᱡᱩᱠᱛᱚ ᱵᱷᱟᱫᱩ ᱪᱚᱨᱚᱬ ᱦᱟᱸᱥᱫᱟ ᱛᱟᱹᱠᱤᱱ, ᱡᱟᱦᱟᱸᱭ ᱪᱮ ᱚᱞ ᱤᱱᱰᱤᱭᱟ ᱨᱮᱰᱤᱭᱳ ᱟᱠᱟᱥᱵᱟᱬᱤ ᱵᱟᱨᱤᱯᱚᱫᱟ ᱨᱮ ᱢᱮᱱᱟᱜ ᱠᱤᱱᱟ ᱵᱷᱟᱫᱩ ᱫᱟ ᱛᱟᱹᱠᱤᱱ᱾ ᱛᱚ ᱠᱟᱹᱴᱤᱡ ᱢᱤᱫ ᱵᱟᱨ ᱯᱚᱫ ᱵᱷᱟᱫᱩ ᱫᱟ ᱛᱟᱹᱠᱤᱱ ᱞᱤᱧ ᱠᱩᱞᱤ ᱧᱚᱜ ᱠᱤᱱᱟ, ᱫᱟᱫᱟ, ᱪᱮᱫ ᱞᱮᱠᱟᱨᱮ ᱱᱩᱱᱟᱹᱜ ᱱᱟᱯᱟᱭ, ᱱᱩᱱᱟᱹᱜ ᱪᱮᱨᱦᱟ, ᱱᱩᱱᱟᱹᱜ ᱪᱚᱨᱚᱠ ᱩᱭᱦᱟᱹᱨ ᱵᱷᱟᱵᱽᱱᱟ ᱟᱹᱜᱩ ᱠᱟᱛᱮ ᱛᱮᱦᱮᱧ ᱡᱟᱹᱱᱩᱢ ᱜᱷᱩᱴᱩ ᱱᱮᱛᱟᱡᱤ ᱠᱞᱚᱵ ᱴᱟᱺᱰᱤ ᱨᱮ ᱱᱩᱱᱟᱹᱜ ᱱᱟᱯᱟᱭ ᱮᱱᱮᱡ ᱥᱮᱨᱮᱧ ᱵᱤᱱ ᱫᱮᱠᱷᱟᱣ ᱨᱮᱱᱟᱜ ᱨᱤᱠᱟᱹ ᱠᱮᱜᱼᱟ? ᱟᱹᱰᱤ ᱪᱮᱦᱨᱟ ᱠᱩᱠᱞᱤ ᱠᱟᱱᱟ᱾ ᱟᱨ ᱱᱩᱠᱩ ᱡᱟᱦᱟᱸ ᱮᱱᱮᱡ ᱥᱮᱨᱮᱧ ᱠᱚ ᱱᱚᱰᱮ ᱠᱚ ᱧᱮᱞ ᱦᱚᱪᱚ ᱠᱮᱫ ᱵᱚᱱᱟ, ᱡᱟᱦᱟᱸ ᱠᱚ ᱥᱚᱫᱚᱨ ᱠᱮᱜᱼᱟ, ᱚᱱᱟ ᱧᱮᱞ ᱠᱟᱛᱮ ᱡᱟᱦᱟᱸ ᱜᱮ ᱵᱚᱱ ᱛᱟᱦᱮᱸ ᱠᱟᱱᱟ, ᱡᱚᱛᱚ ᱦᱚᱲ ᱜᱮᱵᱚᱱ ᱨᱟᱹᱥᱠᱟᱹᱭᱮᱱᱟ᱾ ᱟᱨ ᱨᱟᱹᱥᱠᱟᱹ ᱞᱮᱱᱠᱷᱟᱱ ᱫᱚ ᱟᱵᱚᱣᱟᱜ ᱫᱚ ᱩᱞᱤ ᱫᱟᱜ ᱡᱚᱨᱚᱜ ᱜᱮ ᱛᱟᱵᱚᱱᱟ᱾ ᱢᱚᱱᱮ ᱢᱤᱫ ᱫᱤᱱ ᱫᱚᱭ ᱫᱟᱹᱲ ᱜᱮᱭᱟ, ᱯᱟᱪᱷᱮ ᱱᱚᱣᱟ ᱤᱧ ᱦᱚᱸ ᱤᱧᱟᱹᱜ ᱨᱟᱹᱥᱠᱟᱹ ᱦᱚᱸ ᱱᱚᱰᱮᱧ ᱥᱮᱞᱮᱫ ᱛᱟᱨᱟ ᱠᱟᱜᱼᱟᱹᱧ, ᱥᱟᱹᱢᱤᱞ ᱛᱟᱨᱟ ᱠᱟᱜᱼᱟᱹᱧ᱾ ᱟᱫᱚ ᱥᱩᱠᱩᱣᱟᱯᱟᱲᱟ ᱟᱹᱛᱩ ᱫᱚ ᱚᱱᱠᱟᱱ ᱟᱹᱛᱩ ᱠᱟᱱᱟ, ᱱᱚᱣᱟ ᱢᱟᱵᱚ ᱢᱮᱱᱮᱜᱼᱟ, ᱧᱮᱞᱮᱜᱼᱟ ᱵᱚ ᱡᱷᱤᱠᱟᱹ ᱠᱟᱱᱟ, ᱯᱟᱹᱦᱤᱞ ᱥᱮᱫᱟᱭ ᱠᱷᱚᱱᱟᱜ ᱟᱵᱚᱣᱟᱜ ᱛᱟᱦᱮᱸ ᱠᱟᱱ ᱜᱮᱭᱟ, ᱱᱤᱛᱚᱜ ᱫᱚ ᱢᱟᱞᱚᱴ ᱤᱫᱤᱜ ᱠᱟᱱᱟ, ᱤᱠᱷᱟᱹᱱ ᱥᱩᱠᱩᱣᱟᱯᱟᱲᱟ ᱟᱹᱛᱩ ᱨᱮᱫᱚ ᱢᱮᱱᱟᱜ ᱟᱠᱟᱫ ᱜᱮᱭᱟ ᱱᱤᱛ ᱫᱷᱟᱹᱨᱤᱡ᱾ ᱚᱸᱰᱮ ᱠᱷᱚᱱ ᱜᱮ ᱵᱟᱲᱟᱭᱚᱜ ᱠᱟᱱᱟ, ᱥᱩᱠᱩᱣᱟᱯᱟᱲᱟ ᱟᱹᱛᱩ ᱨᱤᱱ ᱦᱚᱲᱟᱜ ᱥᱟᱶᱛᱟ ᱨᱮᱭᱟᱜ, ᱥᱟᱶᱛᱟ ᱪᱮᱛᱟᱱ ᱨᱮ ᱛᱤᱱᱟᱹᱜ ᱜᱚᱨᱚᱡᱽ ᱫᱩᱞᱟᱹᱲ ᱢᱮᱱᱟᱜᱼᱟ᱾ ᱟᱵᱚ ᱵᱚ ᱵᱟᱲᱟᱭᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱵᱚ ᱢᱟᱨᱥᱟᱞ ᱰᱟᱦᱟᱨ ᱠᱤᱱ ᱩᱫᱩᱜ ᱟᱫ ᱵᱚᱱᱟ᱾ ᱚᱱᱠᱟᱜᱮ ᱥᱩᱱᱟᱨᱟᱢ ᱥᱚᱨᱮᱱ ᱛᱟᱹᱠᱤᱱ ᱦᱚᱸ ᱟᱹᱠᱤᱞ ᱜᱮᱭᱟᱱᱚᱜ ᱞᱟᱹᱜᱤᱫ ᱛᱮ ᱩᱱᱠᱤᱱ ᱦᱚᱸ ᱟᱹᱛᱩ ᱟᱹᱛᱩ ᱡᱚᱛᱚ ᱦᱚᱲ ᱠᱤᱱ ᱪᱤᱨᱜᱟᱹᱞ ᱞᱮᱫ ᱵᱚᱱᱟ᱾ ᱛᱚ ᱱᱩᱠᱤᱱ ᱞᱮᱠᱟᱱ ᱜᱚᱢᱠᱮ ᱛᱟᱹᱠᱤᱱᱟᱜ ᱢᱟᱹᱱ ᱢᱚᱦᱚᱛ ᱫᱚ ᱱᱩᱠᱩ ᱟᱹᱛᱩ ᱨᱮᱫᱚ ᱟᱹᱰᱤ ᱠᱚ ᱩᱭᱦᱟᱹᱨ ᱟᱠᱟᱫ᱾ ᱚᱱᱟ ᱩᱭᱦᱟᱹᱨ ᱠᱚᱫᱚ ᱛᱟᱠᱚ ᱟᱹᱰᱤ ᱞᱟᱦᱟ ᱜᱮ, ᱵᱚᱨᱟᱵᱚᱨ ᱜᱮ ᱥᱮᱨᱢᱟ ᱯᱤᱪᱷᱤ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱟᱨ ᱜᱚᱢᱠᱮ ᱥᱩᱱᱟᱹᱨᱟᱢ ᱥᱚᱨᱮᱱ ᱛᱟᱹᱠᱤᱱᱟᱜ ᱡᱟᱱᱟᱢ ᱢᱟᱦᱟ ᱦᱚᱸ ᱟᱹᱰᱤ ᱨᱟᱹᱥᱠᱟᱹ ᱜᱮ, ᱟᱹᱰᱤ ᱜᱚᱨᱚᱡᱽ ᱫᱩᱞᱟᱹᱲ ᱛᱮᱠᱚ ᱢᱟᱱᱟᱣᱟ ᱠᱚ᱾ ᱟᱨ ᱚᱱᱟᱨᱮ ᱡᱟᱦᱟᱸ ᱠᱚ ᱢᱟᱱᱟᱣᱟ, ᱩᱱ ᱡᱚᱦᱚᱜ ᱫᱚ ᱱᱚᱣᱟ ᱡᱷᱤᱠᱟᱹ ᱮᱱᱮᱡ ᱠᱚᱠᱚ ᱮᱱᱮᱡ ᱜᱮᱭᱟ, ᱟᱹᱰᱤ ᱦᱚᱲ ᱠᱚ ᱨᱟᱹᱥᱠᱟᱹᱭᱟ, ᱟᱹᱰᱤ ᱦᱚᱲ ᱠᱚ ᱨᱚᱢᱚᱡᱟ᱾ ᱟᱫᱚ ᱟᱹᱞᱤᱧ ᱦᱚᱸ ᱚᱸᱰᱮ ᱦᱩᱲ ᱟᱵᱚᱱ ᱞᱤᱧ ᱪᱟᱞᱟᱣ ᱵᱟᱲᱟᱜᱼᱟ, ᱟᱠᱚ ᱦᱚᱸᱠᱚ ᱱᱮᱣᱛᱟ ᱤᱫᱤ ᱞᱤᱧ ᱜᱮᱭᱟ᱾ ᱚᱱᱟ ᱠᱚ ᱧᱮᱞ ᱠᱟᱛᱮ ᱜᱮ ᱟᱹᱞᱤᱧ ᱫᱚ ᱚᱱᱠᱟ ᱞᱤᱧ ᱨᱟᱹᱥᱠᱟᱹᱭᱮᱱᱟ, ᱢᱮᱱᱮ ᱟᱹᱞᱤᱧ, ᱟᱹᱞᱤᱧ ᱥᱩᱢᱩᱝ ᱨᱟᱹᱥᱠᱟᱹ ᱠᱟᱛᱮ ᱫᱚ ᱵᱟᱝᱟ, ᱟᱞᱮ ᱟᱹᱛᱩ ᱦᱚᱲ ᱦᱚᱸᱞᱤᱧ ᱨᱟᱹᱥᱠᱟᱹ ᱦᱚᱪᱚ ᱠᱚᱣᱟ ᱟᱨ ᱚᱱᱛᱮᱱ ᱠᱚ ᱦᱚᱲ ᱦᱚᱸ ᱡᱚᱛᱚ ᱞᱤᱧ ᱨᱟᱹᱥᱠᱟᱹ ᱦᱚᱪᱚ ᱠᱚᱣᱟ᱾ ᱚᱱᱟ ᱫᱚ ᱤᱱᱟᱹ ᱦᱤᱞᱳᱜ ᱜᱮ ᱟᱹᱞᱤᱧ ᱫᱚ ᱚᱸᱰᱮ ᱫᱚᱞᱤᱧ ᱴᱷᱟᱹᱣᱠᱟᱹ ᱞᱮᱫ ᱛᱟᱦᱮᱸᱫ᱾ ᱟᱨ ᱛᱮᱦᱮᱧ ᱫᱚ ᱡᱟ ᱦᱚᱸ ᱱᱚᱣᱟ ᱫᱟᱣ ᱞᱤᱧ ᱧᱟᱢ ᱠᱮᱜᱼᱟ, ᱟᱹᱞᱤᱧᱟᱜ ᱟᱥᱟ ᱡᱟᱦᱟᱸ ᱛᱟᱦᱮᱸ ᱠᱟᱱᱟ, ᱚᱱᱟ ᱟᱥᱟ ᱯᱩᱨᱩᱱ ᱮᱱᱟ᱾ ᱟᱹᱞᱤᱧ ᱡᱟᱦᱟᱸ ᱞᱤᱧ ᱵᱷᱟᱹᱵᱤ ᱞᱮᱜᱼᱟ ᱡᱮ ᱦᱚᱲ ᱠᱚ ᱧᱮᱞ ᱠᱟᱛᱮ ᱱᱤᱦᱟᱹᱛ ᱨᱟᱹᱥᱠᱟᱹᱜ ᱜᱮᱭᱟ ᱠᱚ, ᱟᱨ ᱩᱱᱠᱩᱣᱟᱜ ᱢᱚᱪᱟ ᱠᱚᱨᱮ ᱠᱷᱚᱱ ᱞᱤᱧ ᱟᱸᱡᱚᱢ ᱠᱮᱜᱼᱟ ᱡᱮ ᱵᱟᱝᱟ, ᱟᱹᱰᱤ ᱞᱮ ᱨᱟᱹᱥᱠᱟᱹᱭᱮᱱᱟ ᱱᱩᱠᱩᱣᱟᱜ ᱮᱱᱮᱡ ᱥᱮᱨᱮᱧ ᱧᱮᱞ ᱠᱟᱛᱮ, ᱮᱱᱠᱷᱟᱱ ᱟᱹᱞᱤᱧ ᱫᱚ ᱛᱟᱹᱦᱩ ᱜᱮ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚᱵᱮ ᱟᱨ ᱵᱤᱥᱛᱤ ᱵᱟᱝ ᱢᱮᱱ ᱠᱟᱛᱮ, ᱟᱠᱷᱲᱟ ᱠᱟᱹᱢᱤ ᱦᱚᱨᱟ ᱟᱹᱰᱤ ᱜᱮ ᱢᱮᱱᱟᱜ ᱟᱠᱟᱫ ᱜᱮᱭᱟ, ᱚᱱᱟ ᱠᱚᱜᱮ ᱵᱚᱱ ᱞᱟᱦᱟ ᱤᱫᱤᱭᱟ᱾ ᱟᱹᱰᱤ ᱟᱹᱰᱤ ᱥᱟᱨᱦᱟᱣ ᱵᱷᱟᱫᱩ ᱫᱟ᱾ ᱛᱚ ᱱᱤᱛᱚᱜ ᱠᱩᱲᱤ ᱵᱚᱭᱦᱟ ᱠᱚᱣᱟᱜ ᱴᱷᱤᱞᱤ ᱫᱤᱯᱤᱞ ᱦᱮᱯᱨᱟᱣ ᱨᱮ ᱡᱟᱦᱟᱸᱭ ᱠᱩᱲᱤ ᱵᱚᱭᱦᱟ ᱠᱤᱱ ᱥᱤᱨᱯᱟᱹ ᱠᱤᱱ ᱦᱟᱢᱮᱴ ᱟᱠᱟᱫᱼᱟ, ᱟᱹᱰᱤ ᱩᱥᱟᱹᱨᱟ ᱥᱴᱮᱡᱽ ᱪᱮᱛᱟᱱ ᱠᱤᱱ ᱦᱤᱡᱩᱜᱼᱟ ᱟᱨ ᱟᱹᱠᱤᱱᱟᱜ ᱯᱨᱟᱭᱤᱡᱽ ᱠᱤᱱ ᱤᱫᱤᱭᱟ᱾ ᱴᱷᱤᱞᱤ ᱫᱤᱯᱤᱞ ᱦᱮᱯᱨᱟᱣ ᱨᱮ ᱢᱟᱬᱤᱠᱟ ᱢᱩᱨᱢᱩ, ᱵᱩᱨᱜᱤ ᱢᱟᱨᱟ ᱟᱨ ᱥᱟᱶᱛᱮ ᱡᱚᱵᱟᱢᱩᱱᱤ ᱢᱩᱨᱢᱩ, ᱯᱷᱩᱞᱵᱚᱱᱤ᱾ ᱛᱚ ᱱᱚᱣᱟ ᱨᱮ ᱮᱛᱚᱦᱚᱵ ᱥᱤᱨᱯᱟᱹ ᱠᱤᱱ ᱧᱟᱢ ᱟᱠᱟᱫᱼᱟ ᱢᱟᱱᱤᱠᱟ ᱢᱩᱨᱢᱩ ᱵᱩᱨᱜᱤᱢᱟᱨᱟ, ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ ᱡᱚᱵᱟᱢᱩᱱᱤ ᱢᱩᱨᱢᱩ᱾ ᱛᱚ ᱱᱚᱣᱟ ᱨᱮᱱᱟᱜ ᱯᱨᱟᱭᱤᱡᱽ ᱫᱚ